ᱜᱟᱛᱮ ᱠᱚ, ᱛᱮᱦᱮᱧ ᱫᱚᱧ ᱵᱟᱲᱟᱭ ᱦᱚᱪᱚ ᱯᱮ ᱠᱤ ᱠᱮᱱᱣᱟ ᱮᱯ ᱛᱮᱜᱮ ᱪᱮᱫ ᱞᱮᱠᱟᱛᱮ ᱛᱷᱟᱢᱵᱽᱱᱮᱞ ᱵᱚᱱ ᱠᱨᱤᱭᱮᱴ ᱫᱟᱲᱮᱭᱟᱜᱼᱟ ᱟᱨ ᱚᱱᱟ ᱪᱮᱫ ᱞᱮᱠᱟᱛᱮ ᱰᱤᱡᱟᱭᱤᱱ ᱵᱚᱱ ᱮᱢ ᱫᱟᱲᱮᱭᱟᱜᱼᱟ᱾ ᱛᱚᱵᱮ ᱠᱮᱱᱣᱟ ᱮᱯᱥ ᱠᱚ, ᱢᱟ ᱛᱚᱵᱮ ᱠᱷᱟᱱ ᱯᱩᱨᱟᱹ ᱠᱮᱱᱣᱟ ᱮᱯᱥ ᱳᱯᱮᱱ ᱠᱟᱛᱮ ᱯᱩᱨᱟᱹ ᱰᱤᱴᱮᱞ ᱤᱧ ᱞᱟᱹᱭ ᱟᱯᱮᱭᱟ ᱠᱤ ᱠᱮᱱᱣᱟ ᱮᱯᱥ ᱨᱮ ᱪᱮᱫ ᱞᱮᱠᱟᱛᱮ ᱟᱵᱚ ᱛᱷᱟᱢᱵᱽᱱᱮᱞ ᱵᱚᱱ ᱡᱩᱛ ᱫᱟᱲᱮᱭᱟᱜᱼᱟ᱾ ᱥᱚᱵᱥᱮ ᱯᱮᱦᱞᱮ ᱟᱹᱞᱤᱧᱟᱜ ᱩᱯᱨᱩᱢ, ᱟᱹᱞᱤᱧᱟᱜ ᱧᱩᱛᱩᱢ ᱫᱚ ᱚᱱᱤᱞ ᱠᱩᱢᱟᱨ ᱴᱩᱰᱩ, ᱟᱹᱞᱤᱧᱟᱜ ᱪᱮᱱᱮᱞ ᱚᱱᱤᱞ ᱴᱩᱰᱩ ᱨᱮ ᱟᱯᱮ ᱠᱚ ᱥᱟᱹᱜᱩᱱ ᱫᱟᱨᱟᱢ᱾ ᱢᱟ ᱛᱚᱵᱮ ᱠᱷᱟᱱ ᱵᱷᱤᱰᱤᱭᱳ ᱫᱚ ᱵᱟᱝ ᱵᱤᱞᱚᱢ ᱠᱟᱛᱮ ᱞᱟᱦᱟ ᱥᱮᱫ ᱵᱚᱱ ᱮᱛᱚᱦᱚᱵ ᱮᱫᱟ᱾ ᱥᱚᱵᱥᱮ ᱯᱮᱦᱞᱮ ᱟᱵᱮᱱ ᱫᱚ ᱱᱚᱣᱟ ᱞᱟᱝ ᱠᱮᱱᱣᱟ ᱮᱯᱥ ᱨᱮ ᱯᱷᱟᱥᱴ ᱯᱮᱡᱽ, ᱱᱚᱣᱟ ᱞᱟᱝ ᱦᱳᱢ ᱯᱮᱡᱽ ᱨᱮᱞᱤᱧ ᱤᱫᱤᱭᱮᱫ ᱯᱮᱭᱟ᱾ ᱱᱚᱣᱟ ᱠᱚ ᱢᱮᱛᱟᱜᱼᱟ ᱦᱳᱢ ᱯᱮᱡᱽ᱾ ᱱᱚᱣᱟ ᱨᱮ ᱯᱷᱟᱥᱴ ᱯᱮᱡᱽ ᱢᱮᱱᱟᱜᱼᱟ, ᱵᱚᱦᱩᱛ ᱥᱟᱨᱟ ᱢᱮᱱᱟᱜᱼᱟ ᱱᱚᱣᱟ ᱨᱮ᱾ ᱛᱚ ᱛᱮᱦᱮᱧ ᱞᱮ ᱞᱟᱹᱭ ᱟᱯᱮᱭᱟ ᱠᱤ ᱟᱯᱮ ᱡᱟᱦᱟᱸ ᱞᱮᱠᱟᱛᱮ ᱯᱮ ᱧᱮᱞ ᱠᱮᱫᱟ ᱛᱷᱟᱢᱵᱽᱱᱮᱞ ᱨᱮ, ᱠᱤ ᱤᱭᱩᱴᱩᱵᱽ ᱨᱮ ᱛᱷᱟᱢᱵᱽᱱᱮᱞ ᱪᱮᱫ ᱞᱮᱠᱟᱛᱮᱢ ᱵᱮᱱᱟᱣᱟ᱾ ᱱᱚᱜᱼᱚᱭ ᱞᱟᱝ, ᱟᱨ ᱡᱟᱦᱟᱸᱭ ᱫᱚ ᱡᱩᱫᱤ ᱵᱟᱯᱮ ᱤᱱᱥᱴᱚᱞ ᱠᱟᱫᱟ, ᱛᱚ ᱯᱞᱮ ᱥᱴᱳᱨ ᱨᱮ ᱪᱟᱞᱟᱣ ᱠᱟᱛᱮ ᱠᱮᱱᱣᱟ ᱮᱯᱥ ᱥᱟᱨᱪ ᱯᱮ᱾ ᱚᱸᱰᱮ ᱠᱮᱱᱣᱟ ᱮᱯᱥ ᱤᱱᱥᱴᱚᱞ ᱠᱟᱛᱮ ᱱᱚᱜᱼᱚ ᱱᱚᱝᱠᱟ ᱳᱯᱮᱱ ᱠᱟᱛᱮ ᱯᱮ ᱟᱯᱮ ᱛᱷᱟᱢᱵᱽᱱᱮᱞ ᱯᱮ ᱵᱮᱱᱟᱣ ᱫᱟᱲᱮᱭᱟᱜᱼᱟ᱾ ᱠᱮᱱᱣᱟ ᱮᱯᱥ ᱞᱟᱹᱭ ᱯᱮ ᱠᱤ ᱯᱩᱨᱟᱹ ᱚᱱᱞᱟᱭᱤᱱ ᱛᱮᱜᱮ ᱱᱚᱣᱟ ᱠᱨᱤᱭᱮᱴᱚᱜ ᱠᱟᱱᱟ, ᱚᱱᱟᱛᱮ ᱱᱚᱣᱟ ᱫᱚ ᱵᱚᱦᱩᱛ ᱟᱪᱪᱷᱟ ᱜᱮᱭᱟ᱾ ᱛᱚ ᱥᱚᱵᱥᱮ ᱯᱮᱦᱞᱮ ᱟᱵᱚ ᱛᱷᱟᱢᱵᱽᱱᱮᱞ ᱨᱮᱵᱚᱱ ᱪᱟᱞᱟᱜ ᱠᱟᱱᱟ᱾ ᱛᱷᱟᱢᱵᱽᱱᱮᱞ ᱨᱮᱞᱤᱧ ᱠᱞᱤᱠ ᱠᱮᱫᱟ᱾ ᱱᱚᱝᱠᱟ ᱤᱱᱴᱟᱨᱯᱷᱮᱥ ᱠᱷᱩᱞᱟᱹᱜ ᱠᱟᱱᱟ᱾ ᱠᱩᱪ ᱱᱚᱰᱮ ᱟᱯᱱᱟᱨ ᱰᱤᱡᱟᱭᱤᱱ ᱢᱮᱱᱟᱜᱼᱟ, ᱚᱱᱟ ᱵᱮᱱ ᱮᱰᱤᱴ ᱫᱟᱲᱮᱭᱟᱜᱼᱟ᱾ ᱱᱚᱜᱼᱚᱭ ᱪᱟᱦᱮ ᱟᱵᱮᱱ ᱱᱚᱣᱟ ᱵᱞᱮᱝᱠ ᱨᱮ ᱠᱞᱤᱠ ᱵᱮᱱ, ᱛᱚ ᱥᱮᱢ ᱴᱩ ᱥᱮᱢ ᱱᱚᱝᱠᱟ ᱜᱮ ᱟᱹᱜᱩ ᱵᱮᱱᱟ᱾ ᱵᱞᱮᱝᱠ ᱨᱮ ᱠᱞᱤᱠ ᱫᱟᱞᱤᱧ᱾ ᱧᱮᱞᱟᱵᱮᱱ ᱠᱤ ᱱᱚᱜᱼᱚ ᱱᱚᱝᱠᱟ ᱤᱱᱴᱟᱨᱯᱷᱮᱥ ᱠᱷᱩᱞᱟᱹᱜ ᱠᱟᱱᱟ, ᱞᱮᱴ ᱞᱟᱜᱟᱜ ᱠᱟᱱᱟ᱾ ᱱᱚᱜᱼᱚᱭ ᱞᱟᱝ ᱚᱞᱨᱮᱰᱤ ᱰᱤᱡᱟᱭᱤᱱ ᱨᱮ ᱟᱹᱜᱩ ᱠᱮᱫ ᱞᱤᱧᱟᱹ᱾ ᱱᱚᱣᱟ ᱴᱮᱢᱯᱞᱮᱴ ᱨᱮ ᱟᱵᱮᱱ ᱡᱟᱦᱟᱸᱴᱟᱜ ᱴᱮᱢᱯᱞᱮᱴ ᱵᱮᱱ ᱠᱩᱥᱤᱭᱟᱜ ᱠᱟᱱᱟ, ᱚᱱᱟ ᱵᱮᱱ ᱟᱵᱮᱱ ᱟᱹᱜᱩ ᱫᱟᱲᱮᱭᱟᱜᱼᱟ᱾ ᱟᱫᱚ ᱥᱤᱢᱯᱞᱤ ᱵᱟᱞᱟ ᱜᱮ ᱦᱟᱛᱟᱣᱟ᱾ ᱱᱚᱜᱼᱚ ᱱᱚᱣᱟ ᱴᱮᱢᱯᱞᱮᱴ ᱞᱤᱧ ᱦᱟᱛᱟᱣ ᱮᱫᱟ, ᱱᱚᱣᱟ ᱵᱟᱦᱟ ᱵᱟᱞᱟ᱾ ᱱᱚᱣᱟ ᱵᱚᱦᱩᱛ ᱥᱟᱨᱟ ᱴᱮᱢᱯᱞᱮᱴ ᱢᱮᱱᱟᱜᱼᱟ ᱱᱚᱰᱮ, ᱧᱮᱞ ᱫᱟᱲᱮᱭᱟᱜᱼᱟ ᱵᱮᱱ᱾ ᱛᱚ ᱢᱤᱫᱴᱮᱱ ᱴᱮᱢᱯᱞᱮᱴ ᱚᱞᱨᱮᱰᱤ ᱞᱤᱧ ᱟᱹᱜᱩ ᱠᱮᱫᱟ ᱱᱚᱰᱮ᱾ ᱛᱚ ᱧᱮᱞ ᱟᱵᱮᱱ ᱠᱤ ᱱᱚᱣᱟ ᱨᱮ ᱟᱵᱮᱱ ᱡᱟᱦᱟᱸᱴᱟᱜ ᱵᱮᱱ ᱠᱩᱥᱤᱭᱟᱜ ᱠᱟᱱᱟ, ᱚᱱᱟ ᱵᱮᱱ ᱫᱚᱦᱚ ᱫᱟᱲᱮᱭᱟᱜᱼᱟ, ᱵᱟᱠᱷᱟᱡ ᱵᱮᱱ ᱚᱪᱚᱜ ᱫᱟᱲᱮᱭᱟᱜᱼᱟ᱾ ᱥᱟᱱᱟᱢ ᱞᱤᱧ ᱚᱪᱚᱜ ᱠᱟᱜ ᱠᱟᱱᱟ, ᱯᱮᱦᱞᱮ ᱨᱤᱢᱩᱵᱷ ᱠᱟᱛᱮ ᱞᱤᱧ ᱩᱫᱩᱜ ᱟᱵᱮᱱᱟ, ᱱᱚᱰᱮ ᱠᱷᱚᱱ ᱰᱤᱞᱤᱴ ᱠᱟᱜ ᱠᱟᱱᱟ᱾ ᱩᱥᱠᱮ ᱵᱟᱫ ᱢᱤᱫᱴᱟᱝ ᱛᱮ ᱟᱹᱜᱩ ᱠᱟᱛᱮ ᱞᱤᱧ ᱩᱫᱩᱜ ᱟᱵᱮᱱᱟ᱾ ᱱᱚᱣᱟ ᱦᱚᱸ ᱰᱤᱞᱤᱴ ᱠᱟᱜᱼᱟ, ᱰᱤᱞᱤᱴ, ᱱᱚᱣᱟ ᱦᱚᱸ ᱰᱤᱞᱤᱴ ᱠᱟᱜᱼᱟ ᱞᱤᱧ, ᱰᱤᱞᱤᱴ᱾ ᱟᱨ ᱯᱷᱳᱴᱳ ᱞᱤᱧ ᱟᱹᱜᱩᱭᱟ᱾ ᱛᱚ ᱯᱷᱳᱴᱳ ᱟᱹᱜᱩ ᱞᱟᱹᱜᱤᱫ ᱯᱞᱟᱥ ᱟᱭᱠᱚᱱ ᱨᱮ ᱪᱟᱞᱟᱜ ᱵᱮᱱ᱾ ᱚᱱᱟ ᱯᱞᱟᱥ ᱟᱭᱠᱚᱱ ᱨᱮ ᱪᱟᱞᱟᱣ ᱠᱟᱛᱮ ᱜᱮᱞᱟᱨᱤ ᱨᱮ ᱪᱟᱞᱟᱜ ᱵᱮᱱ᱾ ᱚᱠᱟ ᱠᱷᱚᱡ ᱵᱮᱱ ᱟᱹᱜᱩᱭᱟ ᱚᱱᱟ ᱥᱟᱨᱟ ᱰᱤᱴᱮᱞ ᱞᱤᱧ ᱞᱟᱹᱭ ᱟᱵᱮᱱ ᱠᱟᱱᱟ᱾ ᱛᱚ ᱯᱷᱳᱴᱳ ᱞᱤᱧ ᱤᱫᱤᱭᱟ ᱯᱮᱦᱞᱮ᱾ ᱱᱚᱣᱟ ᱯᱷᱳᱴᱳ, ᱱᱚᱜᱼᱚ ᱞᱤᱧ ᱤᱫᱤᱭᱟ᱾ ᱯᱷᱳᱴᱳ ᱨᱮᱞᱤᱧ ᱠᱞᱤᱠ ᱠᱮᱫᱟ, ᱱᱚᱜᱼᱚᱭ ᱪᱟᱞᱟᱣ ᱮᱱᱟ᱾ ᱩᱥᱠᱮ ᱵᱟᱫ ᱱᱚᱣᱟ ᱜᱷᱟᱥᱠᱟᱣ ᱵᱮᱱ᱾ ᱫᱷᱮᱭᱟᱱ ᱵᱮᱱ ᱫᱚᱦᱚᱭᱟ ᱠᱤ ᱱᱚᱜᱼᱚᱭ ᱞᱟᱝ ᱯᱩᱱ ᱠᱚᱱᱟᱴ ᱨᱮ ᱢᱮᱱᱟᱜᱼᱟ, ᱟᱵᱮᱱ ᱚᱨ ᱠᱟᱛᱮ ᱡᱟᱦᱟᱸ ᱥᱮᱫ ᱵᱮᱱ ᱮᱰᱡᱟᱥᱴ ᱫᱟᱲᱮᱭᱟᱜᱼᱟ᱾ ᱱᱚᱜᱼᱚᱭ ᱞᱟᱝ ᱱᱚᱣᱟ ᱨᱮ ᱥᱟᱵ ᱵᱮᱱ ᱠᱚᱱᱟᱴ ᱨᱮ ᱟᱨ ᱞᱟᱹᱴᱩ ᱠᱟᱜ ᱵᱮᱱ᱾ ᱱᱚᱜᱼᱚᱭ ᱞᱟᱝ ᱞᱟᱹᱴᱩᱭᱮᱱᱟ᱾ ᱩᱥᱠᱮ ᱵᱟᱫ ᱟᱨ ᱢᱤᱫᱴᱮᱱ ᱯᱷᱳᱴᱳ ᱞᱤᱧ ᱟᱹᱜᱩᱭᱮᱫᱟ᱾ ᱚᱠᱟ ᱥᱮᱫ ᱮᱱᱟ? ᱱᱚᱜᱼᱚ ᱱᱚᱣᱟᱴᱟᱜ, ᱱᱚᱣᱟ ᱞᱤᱧ ᱤᱫᱤᱭᱮᱫᱟ᱾ ᱯᱷᱳᱴᱳ ᱨᱮᱞᱤᱧ ᱠᱞᱤᱠ ᱠᱮᱫᱟ, ᱚᱴᱳᱢᱮᱴᱤᱠ ᱦᱮᱡ ᱮᱱᱟ᱾ ᱛᱚ ᱱᱚᱣᱟ ᱱᱚᱛᱮ ᱠᱟᱜᱼᱟ ᱞᱤᱧ᱾ ᱱᱚᱛᱮ᱾ ᱴᱷᱤᱠ ᱮᱱᱟ᱾ ᱯᱷᱳᱴᱳ ᱪᱮᱫ ᱞᱮᱠᱟᱛᱮ ᱨᱤᱢᱩᱵᱷ ᱟᱜᱽᱞᱟ ᱵᱷᱤᱰᱤᱭᱳ ᱨᱮᱧ ᱞᱟᱹᱭ ᱟᱵᱮᱱᱟ᱾ ᱛᱚ ᱱᱚᱣᱟ ᱫᱚ ᱦᱩᱭᱱᱟ ᱚᱱᱠᱟ᱾ ᱛᱚ ᱩᱥᱠᱮ ᱵᱟᱫ ᱱᱚᱣᱟ ᱨᱮ ᱠᱩᱪ ᱴᱮᱠᱥᱴ ᱟᱹᱜᱩᱭᱟ᱾ ᱛᱚ ᱚᱱᱟ ᱨᱮ ᱯᱷᱤᱨ ᱛᱮ ᱯᱞᱟᱥ ᱨᱮ ᱪᱟᱞᱟᱜ ᱠᱟᱱᱟ᱾ ᱯᱞᱟᱥ ᱨᱮᱞᱤᱧ ᱠᱞᱤᱠ ᱠᱮᱫᱟ᱾ ᱛᱚ ᱱᱚᱰᱮ ᱞᱟᱲᱟᱜ ᱠᱟᱱᱟ ᱫᱷᱤᱨᱮ ᱫᱷᱤᱨᱮ᱾ ᱯᱞᱟᱥ ᱨᱮ ᱠᱞᱤᱠ ᱠᱟᱛᱮ ᱱᱚᱰᱮ ᱧᱮᱞᱟᱵᱮᱱ ᱴᱮᱠᱥᱴ ᱢᱮᱱᱟᱜᱼᱟ, ᱱᱚᱜᱼᱚᱭ ᱠᱚᱱᱟᱴ ᱨᱮ᱾ ᱛᱚ ᱚᱱᱟ ᱴᱮᱠᱥᱴ ᱨᱮᱞᱤᱧ ᱠᱞᱤᱠᱟ᱾ ᱱᱚᱜᱼᱚᱭ ᱞᱟᱝ ᱦᱮᱰᱞᱟᱭᱤᱱ, ᱱᱚᱜᱼᱚ ᱱᱚᱝᱠᱟ ᱛᱮᱵᱮᱱ ᱠᱩᱪ ᱮᱰ ᱫᱟᱲᱮᱭᱟᱜᱼᱟ ᱡᱟᱦᱟᱸ ᱢᱚᱱ ᱠᱷᱩᱥᱤ᱾ ᱛᱚ ᱟᱹᱞᱤᱧ ᱱᱚᱜᱼᱚᱭ ᱞᱟᱝ ᱮᱠᱥᱮᱱ ᱣᱟᱞᱟ ᱞᱤᱧ ᱦᱟᱛᱟᱣᱟ, ᱨᱤᱥᱮᱱᱴᱞᱤ ᱱᱤᱛᱚᱜ ᱜᱮᱞᱤᱧ ᱤᱭᱩᱡᱽ ᱞᱮᱫᱟ, ᱯᱷᱨᱤ ᱣᱟᱞᱟ ᱠᱟᱱᱟ᱾ ᱫᱷᱮᱭᱟᱱ ᱵᱮᱱ ᱫᱚᱦᱚᱭᱟ ᱠᱤ ᱯᱷᱨᱤ ᱣᱟᱞᱟ ᱜᱮᱵᱮᱱ ᱤᱭᱩᱡᱟ, ᱰᱳᱢᱮᱱ ᱣᱟᱞᱟ ᱫᱚ ᱵᱟᱝ᱾ ᱱᱚᱣᱟ ᱨᱮ ᱮᱰᱤᱴᱟ ᱱᱚᱰᱮ, ᱛᱚ ᱱᱚᱰᱮ ᱠᱞᱤᱠ ᱵᱮᱱ᱾ ᱱᱚᱜᱼᱚᱭ ᱞᱟᱝ ᱴᱤᱰᱟᱹᱜ ᱴᱤᱰᱟᱹᱜ ᱩᱰᱩᱠ ᱮᱫᱟ, ᱚᱴᱳᱢᱮᱴᱤᱠ ᱱᱚᱰᱮ ᱦᱤᱡᱩᱜᱼᱟ᱾ ᱢᱟᱭᱱᱟᱥ ᱵᱮᱱ, ᱱᱚᱰᱮ ᱚᱞᱟᱞᱤᱧ ᱦᱮᱞᱳ ᱪᱟᱪᱩ᱾ ᱩᱥᱠᱮ ᱵᱟᱫ ᱱᱚᱰᱮ ᱞᱟᱹᱴᱩᱜ ᱠᱟᱱᱟ, ᱛᱚ ᱱᱚᱰᱮ ᱠᱞᱤᱠ ᱠᱟᱛᱮ ᱯᱷᱤᱨ ᱱᱚᱜᱼᱚᱭ ᱞᱟᱝ ᱢᱮᱱᱟᱜᱼᱟ ᱥᱟᱭᱤᱡᱽ, ᱱᱚᱣᱟ ᱛᱮ ᱠᱚᱢ ᱵᱮᱱ ᱫᱟᱲᱮᱭᱟᱜᱼᱟ᱾ ᱱᱚᱜᱼᱚᱭ ᱞᱟᱝ, ᱩᱥᱠᱮ ᱵᱟᱫ ᱱᱚᱣᱟ ᱪᱮᱛᱟᱱ ᱤᱫᱤ ᱠᱟᱛᱮ ᱜᱷᱟᱥᱠᱟᱣ ᱠᱟᱜ ᱵᱮᱱ, ᱱᱚᱜᱼᱚᱭ ᱞᱟᱝ ᱯᱷᱤᱴ ᱠᱟᱜ ᱵᱮᱱ ᱱᱚᱛᱮ ᱨᱮ᱾ ᱱᱚᱜᱼᱚᱭ ᱡᱟᱦᱟᱸ ᱴᱷᱮᱡ ᱵᱮᱱ ᱠᱩᱥᱤᱜᱼᱟ ᱚᱸᱰᱮ ᱵᱮᱱ ᱯᱷᱤᱴ ᱫᱟᱲᱮᱭᱟᱜᱼᱟ, ᱮᱰᱡᱟᱥᱴ ᱫᱟᱲᱮᱭᱟᱜᱼᱟ ᱟᱯᱱᱟᱨ ᱟᱵᱚᱥᱭᱚᱠᱛᱟ ᱚᱱᱩᱥᱟᱨ᱾ ᱟᱨ ᱯᱷᱤᱨ ᱱᱚᱣᱟ ᱨᱮᱜᱮ ᱠᱞᱤᱠ ᱠᱟᱛᱮ ᱧᱮᱞᱟᱵᱮᱱ ᱠᱤ ᱠᱟᱞᱟᱨ ᱢᱮᱱᱟᱜᱼᱟ, ᱯᱷᱚᱱᱴ ᱢᱮᱱᱟᱜᱼᱟ᱾ ᱱᱚᱣᱟ ᱠᱟᱞᱟᱨ, ᱯᱷᱚᱱᱴ ᱨᱮᱭᱟᱜ ᱥᱟᱭᱤᱡᱽ ᱵᱮᱱ ᱵᱚᱫᱚᱞ ᱫᱟᱲᱮᱭᱟᱜᱼᱟ᱾ ᱟᱞᱟᱜᱽ ᱥᱟᱭᱤᱡᱽ ᱵᱮᱱ ᱮᱢ ᱫᱟᱲᱮᱭᱟᱜᱼᱟ, ᱵᱳᱞᱰ ᱦᱚᱸ ᱵᱮᱱ ᱫᱟᱲᱮᱭᱟᱜᱼᱟ, ᱱᱚᱣᱟ ᱦᱚᱸ ᱵᱮᱱ ᱫᱟᱲᱮᱭᱟᱜᱼᱟ᱾ ᱱᱚᱣᱟ ᱨᱮᱦᱚᱸ ᱠᱤᱪᱷᱩ ᱰᱳᱢᱮᱱ ᱢᱮᱱᱟᱜᱼᱟ, ᱞᱮᱠᱤᱱ ᱰᱳᱢᱮᱱ ᱣᱟᱞᱟ ᱫᱚ ᱪᱤᱠᱟᱹ ᱵᱮᱱ ᱠᱤᱨᱤᱧᱟ? ᱮᱠᱥᱮᱱ ᱨᱮᱱᱟᱜ ᱤᱭᱟᱹ, ᱭᱟᱱᱤ ᱱᱚᱣᱟ ᱫᱚ ᱵᱟᱝ ᱦᱩᱭᱩᱜ ᱠᱟᱱᱟ ᱠᱤ ᱟᱵᱮᱱ ᱡᱟᱦᱟᱸ ᱠᱳᱭ ᱵᱷᱤ ᱪᱤᱡᱽ ᱨᱮᱵᱮᱱ ᱮᱰᱤᱴ ᱫᱟᱲᱮᱭᱟᱜᱼᱟ, ᱞᱮᱠᱤᱱ ᱠᱮᱱᱣᱟ ᱮᱯᱥ ᱨᱮ᱾ ᱛᱚ ᱱᱚᱜᱼᱚᱭ ᱠᱨᱚᱥ ᱵᱚᱴᱚᱢ ᱨᱮ ᱠᱨᱚᱥ ᱠᱟᱜ ᱵᱮᱱ, ᱩᱥᱠᱮ ᱵᱟᱫ ᱱᱚᱜᱼᱚᱭ ᱞᱟᱝ ᱠᱟᱞᱟᱨ ᱢᱮᱱᱟᱜᱼᱟ, ᱠᱟᱞᱟᱨ ᱨᱮ ᱠᱞᱤᱠ ᱵᱮᱱ, ᱠᱟᱞᱟᱨ ᱨᱮ ᱪᱩᱡᱽ ᱵᱮᱱ, ᱱᱚᱰᱮ ᱯᱞᱟᱥ ᱨᱮ ᱠᱞᱤᱠ ᱵᱮᱱ, ᱨᱮᱰ ᱵᱮᱱ ᱫᱚᱦᱚᱭᱟ, ᱛᱚ ᱨᱮᱰ ᱠᱟᱜ ᱵᱮᱱ, ᱯᱷᱤᱨ ᱱᱚᱣᱟ ᱫᱚ ᱚᱪᱚᱜ ᱠᱟᱜ ᱵᱮᱱ᱾ ᱟᱨ ᱩᱥᱠᱮ ᱵᱟᱫ ᱱᱚᱣᱟ ᱪᱮᱫ ᱪᱤᱠᱟᱹᱭᱟ, ᱱᱚᱣᱟ ᱴᱷᱮᱡ ᱵᱟᱦᱟ ᱠᱚᱞᱤᱧ ᱟᱹᱜᱩᱣᱟᱜᱼᱟ᱾ ᱛᱚ ᱚᱱᱟ ᱞᱟᱹᱜᱤᱫ ᱯᱷᱤᱨ ᱛᱮ ᱟᱵᱮᱱ ᱫᱚ ᱱᱚᱣᱟ ᱯᱞᱟᱥ ᱨᱮ ᱪᱟᱞᱟᱜ ᱵᱮᱱ, ᱯᱞᱟᱥ ᱨᱮᱵᱮᱱ ᱠᱞᱤᱠᱟ᱾ ᱯᱞᱟᱥ ᱨᱮ ᱠᱞᱤᱠ ᱠᱟᱛᱮ ᱪᱟᱞᱟᱜ ᱵᱮᱱ ᱮᱞᱤᱢᱮᱱᱴ ᱨᱮ᱾ ᱮᱞᱤᱢᱮᱱᱴ ᱨᱮ ᱵᱚᱦᱩᱛ ᱥᱟᱨᱟ ᱥᱮᱯ ᱢᱮᱱᱟᱜᱼᱟ, ᱵᱚᱦᱩᱛ ᱥᱟᱨᱟ ᱰᱤᱡᱟᱭᱤᱱ ᱢᱮᱱᱟᱜᱼᱟ᱾ ᱞᱟᱲᱟᱜ ᱠᱟᱱᱟ᱾ ᱜᱮᱞᱟᱨᱤ ᱠᱷᱚᱡ ᱫᱚᱞᱤᱧ ᱞᱟᱹᱭᱮᱫ ᱵᱮᱱᱟ ᱠᱤ ᱜᱮᱞᱟᱨᱤ ᱠᱷᱚᱡ ᱪᱮᱫ ᱵᱮᱱ ᱤᱫᱤᱭᱟ, ᱴᱮᱠᱥᱴ ᱠᱷᱚᱡ ᱪᱮᱫ ᱞᱮᱠᱟᱛᱮ ᱵᱮᱱ ᱤᱫᱤᱭᱟ, ᱚᱱᱟ ᱮᱞᱤᱢᱮᱱᱴ ᱠᱷᱚᱡ ᱧᱮᱞᱟᱵᱮᱱ ᱠᱤ ᱯᱮᱯᱟᱨ ᱢᱮᱱᱟᱜᱼᱟ, ᱯᱳᱥᱴᱟᱨ ᱢᱮᱱᱟᱜᱼᱟ, ᱵᱚᱦᱩᱛ ᱥᱟᱨᱟ ᱢᱮᱱᱟᱜᱼᱟ, ᱡᱟᱦᱟᱸᱴᱟᱜ ᱟᱵᱮᱱ ᱫᱚ ᱠᱩᱥᱤᱭᱟᱜᱼᱟ ᱵᱮᱱ ᱪᱮᱛᱟᱱ ᱨᱮ ᱢᱮᱱᱟᱜᱼᱟ᱾ ᱛᱚ ᱟᱹᱞᱤᱧ ᱵᱟᱦᱟ ᱞᱤᱧ ᱤᱫᱤᱭᱟ᱾ ᱛᱚ ᱵᱟᱦᱟ ᱪᱮᱫ ᱨᱮ ᱢᱮᱱᱟᱜᱼᱟ? ᱯᱷᱞᱟᱣᱟᱨ ᱨᱮ᱾ ᱛᱚ ᱱᱚᱣᱟ ᱵᱟᱦᱟ ᱨᱮ ᱠᱞᱤᱠ ᱵᱮᱱ, ᱦᱤᱡᱩᱜ ᱠᱟᱱᱟ ᱦᱟᱸᱜ ᱚᱞ ᱯᱷᱳᱴᱳ ᱵᱟᱦᱟ᱾ ᱛᱚ ᱱᱚᱜᱼᱚᱭ ᱥᱟᱫᱤ ᱠᱟᱨᱰ ᱨᱮ ᱠᱩᱪ ᱰᱤᱡᱟᱭᱤᱱ ᱤᱫᱤ ᱥᱟᱱᱟ ᱵᱮᱱᱟ, ᱛᱚ ᱱᱚᱰᱮ ᱠᱷᱚᱱ ᱵᱮᱱ ᱤᱫᱤ ᱫᱟᱲᱮᱭᱟᱜᱼᱟ᱾ ᱟᱨ ᱵᱚᱦᱩᱛ ᱥᱟᱨᱟ ᱵᱟᱦᱟ ᱢᱮᱱᱟᱜᱼᱟ, ᱠᱩᱥᱤᱭᱟᱜᱼᱟ ᱵᱮᱱ ᱡᱟᱦᱟᱸ ᱠᱚ, ᱱᱤᱦᱟᱹᱛᱤ ᱱᱚᱰᱮ ᱟᱹᱰᱤ ᱱᱟᱯᱟᱭ ᱱᱟᱯᱟᱭ ᱢᱮᱱᱟᱜᱼᱟ᱾ ᱛᱚ ᱱᱚᱣᱟ ᱞᱤᱧ ᱤᱫᱤᱭᱟ, ᱮᱠ ᱴᱷᱚ ᱞᱮ ᱡᱟᱭᱮᱸᱜᱮ ᱤᱥᱠᱳ᱾ ᱛᱚ ᱱᱚᱣᱟ ᱵᱮᱱ ᱤᱫᱤ ᱫᱟᱲᱮᱭᱟᱜᱼᱟ, ᱱᱚᱜᱼᱚᱭ ᱜᱩᱞᱫᱟᱥᱛᱟ, ᱵᱟᱱᱟᱨ ᱱᱚᱣᱟ ᱴᱷᱮᱱ ᱮᱰᱡᱟᱥᱴ ᱫᱟᱲᱮᱭᱟᱜᱼᱟ ᱵᱮᱱ᱾ ᱱᱚᱜᱼᱚᱭ ᱞᱟᱹᱴᱩ ᱦᱚᱸᱵᱮᱱ ᱫᱟᱲᱮᱭᱟᱜᱼᱟ, ᱮᱰᱡᱟᱥᱴ ᱮᱱᱟ᱾ ᱭᱟᱱᱤ ᱠᱩᱪ ᱟᱵᱮᱱ ᱡᱩᱫᱤ ᱯᱷᱳᱴᱳ ᱵᱮᱱ ᱮᱰᱤᱴ ᱥᱟᱱᱟ ᱵᱮᱱᱟ, ᱛᱚ ᱠᱮᱱᱣᱟ ᱮᱯᱥ ᱠᱷᱚᱱ ᱯᱷᱳᱴᱳ ᱦᱚᱸᱵᱮᱱ ᱮᱰᱤᱴ ᱫᱟᱲᱮᱭᱟᱜᱼᱟ, ᱠᱳᱭ ᱫᱤᱠᱠᱟᱛ ᱵᱟᱝ᱾ ᱩᱥᱠᱮ ᱵᱟᱫ ᱱᱚᱰᱮ ᱤᱭᱟᱹ ᱠᱟᱜ ᱵᱮᱱ, ᱯᱷᱤᱨ ᱛᱮ ᱱᱚᱰᱮ ᱵᱟᱦᱟ ᱟᱹᱜᱩᱭ ᱵᱮᱱ, ᱮᱴᱟᱜ ᱵᱟᱦᱟ᱾ ᱟᱹᱞᱤᱧ ᱦᱚᱸᱞᱤᱧ ᱠᱩᱥᱤᱭᱟᱫᱟ ᱱᱚᱣᱟ ᱵᱟᱦᱟ ᱫᱚ, ᱛᱚ ᱮᱴᱟᱜ ᱵᱟᱦᱟ ᱞᱤᱧ ᱯᱟᱸᱡᱟᱭᱮᱫᱟ᱾ ᱱᱚᱜᱼᱚᱭ ᱜᱷᱩᱨᱱᱤᱜ ᱠᱟᱱᱟ, ᱱᱚᱣᱟ ᱵᱟᱦᱟ ᱦᱚᱸᱵᱮᱱ ᱤᱫᱤ ᱫᱟᱲᱮᱭᱟᱜᱼᱟ᱾ ᱛᱚ ᱱᱚᱣᱟ ᱫᱚ ᱵᱷᱤᱰᱤᱭᱳ ᱞᱟᱹᱜᱤᱫ ᱵᱚᱦᱩᱛ ᱟᱪᱪᱷᱟ ᱛᱟᱦᱮᱱ ᱠᱟᱱᱟ, ᱛᱷᱟᱢᱵᱱᱮᱞ ᱨᱮᱫᱚ ᱵᱟᱝ ᱧᱮᱞᱚᱜᱼᱟ᱾ ᱛᱚ ᱱᱚᱜᱼᱚ ᱱᱚᱣᱟ ᱞᱤᱧ ᱤᱫᱤᱭᱟ᱾ ᱱᱚᱣᱟ ᱫᱚ ᱚᱠᱟ ᱴᱷᱮᱱ ᱞᱤᱧ ᱤᱫᱤᱭᱟ? ᱱᱚᱜᱼᱚᱭ ᱱᱚᱣᱟ ᱟᱲᱮ ᱦᱩᱭᱱᱟ᱾ ᱟᱨ ᱱᱚᱣᱟ ᱨᱮ ᱰᱩᱯᱞᱤᱠᱮᱴ ᱡᱩᱫᱤ ᱠᱚᱨᱟᱣ ᱥᱟᱱᱟ ᱵᱮᱱᱟ, ᱛᱚ ᱱᱚᱣᱟ ᱥᱮᱢ ᱴᱩ ᱥᱮᱢ ᱛᱤᱱᱟᱹᱜ ᱟᱨ ᱯᱷᱟᱭᱤᱞ ᱨᱮ ᱵᱮᱱ ᱪᱟᱞᱟᱜᱼᱟ, ᱚᱱᱟ ᱰᱩᱯᱞᱤᱠᱮᱴ ᱨᱮ ᱠᱞᱤᱠ ᱵᱮᱱ᱾ ᱡᱮᱭᱥᱮ ᱰᱩᱯᱞᱤᱠᱮᱴ ᱨᱮᱵᱮᱱ ᱠᱞᱤᱠᱟ, ᱚᱴᱳᱢᱮᱴᱤᱠ ᱱᱚᱣᱟ ᱰᱚᱵᱚᱞ ᱵᱮᱱᱟᱜᱼᱟ᱾ ᱛᱚ ᱱᱚᱣᱟ ᱮᱱᱟ ᱰᱩᱯᱞᱤᱠᱮᱴ ᱮᱱᱟ᱾ ᱛᱚ ᱱᱚᱣᱟ ᱞᱟᱛᱟᱨ ᱨᱮᱦᱚᱸ ᱵᱮᱱ ᱞᱟᱜᱟᱣ ᱫᱟᱲᱮᱭᱟᱜᱼᱟ᱾ ᱟᱨ ᱩᱥᱠᱮ ᱵᱟᱫ ᱯᱷᱤᱨ ᱛᱮ ᱟᱹᱜᱩᱭ ᱵᱮᱱ᱾ ᱛᱚ ᱱᱚᱰᱮ ᱠᱞᱤᱠ ᱵᱮᱱ᱾ ᱱᱤᱛᱚᱜ ᱫᱚ ᱞᱟᱥᱴ ᱨᱮᱱᱟᱜ ᱢᱤᱫᱴᱮᱡ ᱵᱟᱦᱟ ᱞᱤᱧ ᱤᱫᱤᱭᱟ, ᱟᱨ ᱤᱱᱟᱹᱜ ᱜᱮᱞᱤᱧ ᱤᱫᱤᱭᱟ᱾ ᱩᱥᱠᱮ ᱵᱟᱫ ᱚᱠᱟᱴᱟᱜ ᱞᱤᱧ ᱤᱫᱤᱭᱟ ᱜᱚᱢᱠᱮ? ᱱᱚᱣᱟᱴᱟᱜ ᱞᱤᱧ ᱤᱫᱤᱭᱟ᱾ ᱴᱷᱤᱠ ᱜᱮᱭᱟ, ᱵᱟᱨ ᱟᱲᱮ ᱨᱮ ᱵᱟᱨ ᱵᱟᱦᱟ᱾ ᱱᱚᱣᱟ ᱱᱚᱜᱼᱚᱭ ᱵᱚᱦᱚᱜ ᱨᱮᱞᱤᱧ ᱞᱟᱜᱟᱣᱟ, ᱱᱚᱰᱮ ᱞᱤᱧ ᱞᱟᱜᱟᱣ ᱠᱟᱜᱼᱟ᱾ ᱱᱚᱰᱮ ᱫᱚ ᱵᱟᱝ ᱴᱷᱤᱠᱟ, ᱱᱚᱰᱮ ᱞᱤᱧ ᱞᱟᱜᱟᱣ ᱠᱟᱜᱼᱟ᱾ ᱱᱚᱰᱮ ᱦᱩᱭᱱᱟ᱾ ᱛᱚ ᱟᱵᱮᱱ ᱱᱚᱰᱮ ᱛᱟᱞᱟᱨᱮ ᱪᱮᱫ ᱦᱩᱭᱩᱜ ᱠᱟᱱᱟ, ᱜᱷᱟᱴᱟᱜ ᱠᱟᱱᱟ, ᱱᱚᱰᱮ ᱴᱮᱠᱥᱴ ᱜᱷᱟᱴᱟᱜ ᱠᱟᱱᱟ᱾ ᱛᱚ ᱢᱤᱫᱴᱮᱡ ᱟᱨᱚ ᱯᱷᱚᱱᱴ ᱞᱤᱧ ᱟᱹᱜᱩᱭᱮᱫᱟ᱾ ᱛᱚ ᱱᱚᱰᱮ ᱴᱮᱠᱥᱴ ᱞᱤᱧ ᱪᱟᱞᱟᱜᱼᱟ, ᱯᱷᱤᱨ ᱠᱩᱪ ᱮᱠᱥᱴᱨᱟ ᱣᱟᱞᱟ ᱱᱚᱜᱼᱚᱭ ᱯᱷᱚᱱᱴ ᱣᱟᱞᱟ ᱦᱩᱭᱱᱟ, ᱵᱟᱨᱭᱟ ᱯᱷᱚᱱᱴ ᱟᱞᱟᱜᱽ ᱟᱞᱟᱜᱽ ᱢᱮᱱᱟᱜᱼᱟ᱾ ᱪᱮᱛᱟᱱ ᱨᱮ ᱠᱞᱤᱠ ᱵᱮᱱ, ᱚᱱᱟ ᱟᱞᱟᱜᱽ ᱰᱤᱡᱟᱭᱤᱱ ᱞᱟᱲᱟᱜᱼᱟ᱾ ᱱᱚᱜᱼᱚᱭ ᱚᱱᱟ ᱚᱞ ᱵᱮᱱ ᱡᱟᱦᱟᱸᱴᱟᱜ᱾ ᱦᱮᱞᱳ ᱪᱟᱪᱳ᱾ ᱩᱥᱠᱮ ᱵᱟᱫ ᱱᱚᱰᱮ ᱢᱮᱱᱟᱜᱼᱟ ᱠᱤ ᱪᱮᱫ ᱞᱤᱧ ᱚᱞᱟ ᱱᱚᱰᱮ? ᱡᱚᱦᱟᱨ, ᱡᱚᱦᱟᱨ ᱞᱤᱧ ᱚᱞᱟ, ᱡᱚᱦᱟᱨ, ᱡᱚᱦᱟᱨ ᱜᱟᱛᱮ ᱠᱚ, ᱜᱟᱛᱮ ᱠᱚ᱾ ᱩᱥᱠᱮ ᱵᱟᱫ ᱱᱚᱰᱮ ᱯᱷᱚᱱᱴ ᱠᱚ ᱨᱮᱭᱟᱜ ᱠᱟᱞᱟᱨ ᱞᱤᱧ ᱪᱮᱧᱡᱟ, ᱱᱚᱣᱟ ᱨᱮᱜᱮ ᱥᱤᱞᱮᱠᱴ ᱠᱟᱜ ᱵᱮᱱ᱾ ᱟᱨ ᱱᱚᱣᱟ ᱵᱮᱱ ᱥᱟᱱᱟ ᱵᱮᱱᱟ ᱥᱴᱟᱭᱞᱤᱥ, ᱛᱚ ᱱᱚᱰᱮ ᱠᱷᱚᱡ ᱵᱮᱱ ᱥᱴᱟᱭᱤᱞ ᱫᱟᱲᱮᱭᱟᱜᱼᱟ᱾ ᱱᱚᱜᱼᱚᱭ ᱞᱟᱝ ᱵᱳᱞᱰ ᱨᱮ ᱚᱯᱥᱮᱱ ᱢᱮᱱᱟᱜᱼᱟ, ᱵᱳᱞᱰ ᱟᱠᱟᱱ ᱜᱮᱭᱟ, ᱟᱱᱰᱟᱨᱞᱟᱭᱤᱱ ᱫᱟᱲᱮᱭᱟᱜᱼᱟ ᱵᱮᱱ, ᱥᱯᱮᱥ ᱵᱮᱱ ᱦᱟᱱᱛᱮ ᱱᱟᱛᱮ ᱫᱟᱲᱮᱭᱟᱜᱼᱟ᱾ ᱠᱟᱞᱟᱨ ᱪᱮᱧᱡᱽ ᱞᱟᱹᱜᱤᱫ ᱱᱚᱰᱮ ᱠᱷᱚᱡ ᱠᱟᱞᱟᱨ ᱪᱮᱧᱡᱽ ᱵᱮᱱ᱾ ᱱᱚᱜᱼᱚᱭ ᱞᱟᱝ ᱠᱟᱞᱟᱨ ᱪᱮᱧᱡᱽ ᱠᱮᱫᱟ, ᱪᱮᱛᱟᱱ ᱨᱮ ᱠᱟᱞᱟᱨ ᱪᱮᱧᱡᱽ, ᱛᱚ ᱪᱮᱛᱟᱱ ᱨᱮ ᱠᱞᱤᱠ ᱵᱮᱱ ᱟᱨ ᱠᱟᱞᱟᱨ ᱪᱮᱧᱡᱽ ᱠᱟᱜ ᱵᱮᱱ᱾ ᱱᱚᱜᱼᱚᱭ ᱪᱮᱫ ᱠᱟᱞᱟᱨ? ᱱᱚᱣᱟ ᱫᱚ ᱦᱟᱹᱨᱭᱟᱹᱲ ᱠᱟᱞᱟᱨ, ᱦᱟᱹᱨᱭᱟᱹᱲ ᱠᱟᱞᱟᱨ ᱛᱟᱦᱮᱱᱟ᱾ ᱛᱚ ᱱᱚᱜᱼᱚᱭ ᱱᱚᱝᱠᱟᱛᱮ ᱟᱵᱮᱱ ᱰᱤᱡᱟᱭᱤᱱ ᱵᱮᱱ ᱮᱢ ᱫᱟᱲᱮᱭᱟᱜᱼᱟ᱾ ᱛᱚ ᱜᱟᱛᱮ ᱠᱚ, ᱡᱩᱫᱤ ᱱᱚᱣᱟ ᱟᱵᱮᱱ ᱰᱟᱣᱩᱱᱞᱳᱰ ᱨᱮᱭᱟᱜ ᱠᱟᱱ ᱛᱟᱵᱮᱱᱟ, ᱛᱚ ᱰᱟᱣᱩᱱᱞᱳᱰ ᱫᱟᱲᱮᱭᱟᱜ ᱵᱮᱱ᱾ ᱡᱩᱫᱤ ᱢᱟᱭᱱᱟᱥ ᱨᱮᱯᱮ ᱪᱟᱞᱟᱜᱼᱟ, ᱡᱩᱫᱤ ᱡᱟᱦᱟᱸ ᱥᱮᱫ ᱵᱮᱠ ᱨᱮ, ᱛᱚ ᱱᱚᱣᱟ ᱵᱮᱠ ᱵᱚᱴᱚᱱ ᱠᱟᱱᱟ ᱟᱨ ᱱᱚᱣᱟ ᱫᱚ ᱯᱷᱚᱨᱣᱟᱨᱰ ᱵᱚᱴᱚᱱ ᱠᱟᱱᱟ᱾ ᱡᱟᱦᱟᱸ ᱰᱤᱞᱤᱴ ᱠᱟᱜᱼᱟ ᱵᱮᱱ, ᱛᱚ ᱱᱚᱣᱟ ᱣᱟᱯᱚᱥᱮ ᱟᱹᱜᱩᱭᱟ᱾ ᱟᱨ ᱱᱚᱣᱟ ᱵᱮᱠ, ᱡᱮᱭᱥᱮ ᱠᱤ ᱱᱚᱣᱟ ᱠᱚ ᱮᱰᱤᱴ ᱠᱮᱫᱟᱞᱤᱧ, ᱛᱚ ᱠᱟᱴᱟᱣ ᱥᱟᱱᱟᱭᱮᱫ ᱞᱤᱧᱟ, ᱛᱚ ᱵᱮᱠ ᱵᱚᱴᱚᱱ ᱛᱮᱦᱚᱸ ᱚᱴᱳᱢᱮᱴᱤᱠ ᱠᱟᱴᱟᱜᱼᱟ, ᱪᱟᱦᱮ ᱰᱤᱞᱤᱴ ᱛᱮᱦᱚᱸ ᱚᱴᱳᱢᱮᱴᱤᱠ ᱰᱤᱞᱤᱴᱚᱜᱼᱟ᱾ ᱛᱚ ᱱᱚᱣᱟ ᱵᱮᱱ ᱫᱟᱲᱮᱭᱟᱜᱼᱟ᱾ ᱛᱚ ᱵᱟᱠᱷᱟᱡ ᱫᱚ ᱟᱵᱮᱱ ᱡᱩᱫᱤ ᱱᱚᱣᱟ ᱯᱷᱟᱭᱤᱞ ᱨᱮ ᱥᱮᱵᱷ ᱥᱟᱱᱟᱭᱮᱫ ᱵᱮᱱᱟ, ᱛᱚ ᱱᱚᱜᱼᱚ ᱱᱚᱣᱟ ᱰᱟᱣᱩᱱᱞᱳᱰ ᱨᱮ ᱚᱯᱥᱮᱱ ᱠᱟᱱᱟ, ᱱᱚᱣᱟ ᱰᱟᱣᱩᱱᱞᱳᱰ ᱫᱟᱲᱮᱭᱟᱜᱼᱟ ᱵᱮᱱ᱾ ᱛᱚ ᱱᱚᱣᱟ ᱰᱟᱣᱩᱱᱞᱳᱰ ᱨᱮ ᱠᱞᱤᱠ ᱵᱮᱱ᱾ ᱰᱟᱣᱩᱱᱞᱳᱰ ᱨᱮ ᱠᱞᱤᱠ ᱠᱟᱛᱮ ᱱᱚᱜᱼᱚᱭ ᱞᱟᱝ ᱥᱮᱵᱷ ᱮᱡᱽ ᱢᱮᱱᱟᱜᱼᱟ, ᱥᱮᱵᱷ ᱮᱡᱽ ᱨᱮ ᱠᱞᱤᱠ ᱵᱮᱱ᱾ ᱱᱚᱣᱟ ᱥᱮᱵᱷ ᱮᱡᱽ ᱨᱮ ᱠᱞᱤᱠ ᱠᱟᱛᱮ ᱧᱮᱞᱟ ᱵᱮᱱ ᱠᱤ ᱰᱟᱣᱩᱱᱞᱳᱰ ᱨᱮ ᱚᱯᱥᱮᱱ ᱢᱮᱱᱟᱜᱼᱟ, ᱱᱚᱣᱟ ᱰᱟᱣᱩᱱᱞᱳᱰ ᱨᱮ ᱠᱞᱤᱠ ᱵᱮᱱ᱾ ᱧᱮᱞᱟ ᱵᱮᱱ ᱠᱤ ᱚᱱᱠᱟ ᱰᱟᱣᱩᱱᱞᱳᱰ ᱫᱷᱤᱨᱮ ᱫᱷᱤᱨᱮ ᱛᱮ ᱜᱷᱟᱥᱠᱟᱣ ᱜᱷᱟᱥᱠᱟᱣ ᱨᱟᱠᱟᱵ, ᱜᱷᱟᱥᱠᱟᱣ ᱨᱟᱠᱟᱵ, ᱜᱷᱟᱥᱠᱟᱣ ᱨᱟᱠᱟᱵ, ᱟᱨ ᱚᱴᱳᱢᱮᱴᱤᱠ ᱰᱟᱣᱩᱱᱞᱳᱰ ᱮᱱ ᱜᱮ᱾ ᱟᱵᱮᱱ ᱱᱚᱣᱟ ᱫᱚ ᱚᱴᱳᱢᱮᱴᱤᱠ ᱯᱷᱟᱭᱤᱞ ᱨᱮ ᱪᱟᱞᱟᱣ ᱠᱟᱛᱮ ᱰᱟᱣᱩᱱᱞᱳᱰ ᱮᱱ ᱛᱟᱵᱮᱱ ᱜᱮ᱾ ᱱᱚᱜᱼᱚᱭ ᱞᱟᱝ ᱰᱟᱣᱩᱱᱞᱳᱰ ᱮᱱᱟ᱾ ᱱᱚᱜᱼᱚᱭ ᱞᱟᱝ ᱦᱟᱯᱳᱭ ᱦᱟᱸᱜ, ᱟᱹᱣᱨᱤ ᱰᱟᱣᱩᱱᱞᱳᱰ ᱦᱟᱸᱜ, ᱰᱟᱣᱩᱱᱞᱳᱰ ᱞᱤᱧ ᱞᱟᱹᱭ ᱟᱵᱮᱱ ᱠᱟᱱᱟ᱾ 1 ᱢᱤᱱᱤᱴ, 1 ᱢᱤᱱᱤᱴ᱾ ᱰᱟᱣᱩᱱᱞᱳᱰ ᱞᱮᱠᱷᱟᱡ ᱚᱴᱳᱢᱮᱴᱤᱠ ᱯᱨᱚᱥᱮᱥ ᱩᱫᱩᱜᱟ᱾ ᱦᱟᱞᱟᱸᱠᱤ ᱱᱤᱛᱚᱜ ᱱᱚᱝᱠᱟ ᱨᱮᱦᱚᱸ ᱯᱷᱟᱭᱤᱞ ᱨᱮ ᱪᱟᱞᱟᱣ ᱟᱠᱟᱱ ᱜᱮᱭᱟ, ᱚᱱᱟ ᱠᱟᱛᱮ ᱵᱮᱱ ᱧᱮᱞ ᱫᱟᱲᱮᱭᱟᱜᱼᱟ᱾ ᱵᱟᱠᱷᱟᱡ ᱠᱚᱢᱯᱞᱤᱴ ᱩᱛᱟᱹᱨ ᱨᱮᱦᱚᱸ ᱯᱷᱟᱭᱤᱞ ᱨᱮ ᱪᱟᱞᱟᱜᱼᱟ᱾ ᱛᱚ ᱯᱩᱨᱟᱹ ᱠᱚᱢᱯᱞᱤᱴ ᱦᱚᱪᱚ, ᱩᱥᱠᱮ ᱵᱟᱫᱽ ᱞᱤᱧ ᱪᱟᱞᱟᱜ ᱠᱟᱱᱟ ᱦᱟᱸᱜ᱾ ᱜᱟᱛᱮ ᱠᱚ, ᱱᱚᱜᱼᱚᱭ ᱞᱤᱧ ᱚᱞᱨᱮᱰᱤ ᱞᱤᱧ ᱧᱮᱞᱟ ᱠᱤ ᱰᱟᱣᱩᱱᱞᱳᱰ ᱟᱠᱟᱱᱟ ᱥᱮ ᱵᱟᱝ᱾ ᱛᱚ ᱱᱚᱜᱼᱚᱭ ᱞᱟᱝ ᱰᱟᱣᱩᱱᱞᱳᱰ ᱨᱮ ᱚᱯᱥᱮᱱ ᱢᱮᱱᱟᱜᱼᱟ, ᱛᱚ ᱰᱟᱣᱩᱱᱞᱳᱰ ᱨᱮᱞᱤᱧ ᱧᱮᱞ ᱮᱫᱟ ᱠᱞᱤᱠ ᱛᱮ᱾ ᱛᱚ ᱱᱚᱰᱮ ᱞᱤᱧ ᱧᱮᱞ ᱮᱫᱟ ᱠᱤ ᱚᱴᱳᱢᱮᱴᱤᱠ ᱟᱹᱞᱤᱧ ᱯᱷᱟᱭᱤᱞ ᱨᱮ ᱰᱟᱣᱩᱱᱞᱳᱰ ᱟᱠᱟᱱ ᱛᱟᱹᱞᱤᱧᱟ᱾ ᱱᱚᱜᱼᱚᱭ ᱞᱟᱝ ᱠᱚᱢᱯᱞᱤᱴ ᱮᱱᱟ ᱰᱟᱣᱩᱱᱞᱳᱰ᱾ ᱛᱚ ᱱᱚᱜᱼᱚ ᱱᱚᱝᱠᱟ ᱩᱫᱩᱜ ᱛᱟᱯᱮᱭᱟ᱾ ᱛᱚ ᱜᱟᱛᱮ ᱠᱚ, ᱡᱩᱫᱤ ᱟᱹᱞᱤᱧᱟᱜ ᱵᱷᱤᱰᱤᱭᱳ ᱯᱮ ᱠᱩᱥᱤᱭᱟᱜᱼᱟ, ᱛᱚ ᱞᱟᱭᱤᱠ ᱠᱟᱛᱟᱞᱤᱧ ᱯᱮ, ᱠᱟᱦᱮ ᱠᱤ ᱱᱚᱣᱟ ᱛᱷᱟᱢᱵᱱᱮᱞ ᱵᱟᱨᱮᱛᱮ ᱡᱩᱫᱤ ᱰᱤᱴᱮᱞ ᱟᱯᱮ ᱱᱚᱣᱟ ᱞᱤᱧ ᱞᱟᱹᱭᱮᱫ ᱯᱮᱭᱟ, ᱡᱩᱫᱤ ᱠᱩᱪ ᱟᱹᱞᱤᱧᱟᱜ ᱛᱷᱚᱲᱟ ᱜᱟᱱ ᱠᱚᱱᱯᱷᱤᱭᱩᱡᱽ ᱛᱟᱦᱮᱸ, ᱠᱩᱪ ᱛᱨᱩᱴᱤ ᱛᱟᱦᱮᱱ ᱠᱷᱟᱱ ᱫᱚ ᱠᱚᱢᱮᱱᱴ ᱵᱚᱠᱥ ᱨᱮ ᱠᱚᱢᱮᱱᱴ ᱯᱮ, ᱠᱚᱢᱮᱱᱴ ᱫᱟᱲᱮᱭᱟᱜᱼᱟ ᱯᱮ᱾ ᱥᱟᱶ ᱥᱟᱶᱛᱮ ᱱᱚᱣᱟ ᱦᱩᱭᱩᱜ ᱠᱟᱱᱟ ᱠᱤ ᱟᱯᱮᱭᱟᱜ ᱡᱩᱫᱤ ᱠᱩᱪ ᱯᱚᱥᱚᱱᱫ ᱦᱩᱭᱩᱜᱼᱟ ᱛᱚ ᱞᱟᱭᱤᱠ ᱠᱟᱛᱟᱞᱤᱧ ᱯᱮ, ᱟᱨ ᱱᱚᱝᱠᱟ ᱜᱮ ᱵᱷᱤᱰᱤᱭᱳ ᱡᱚᱞᱫᱤ ᱥᱮ ᱡᱚᱞᱫᱤ ᱧᱟᱢ ᱞᱟᱹᱜᱤᱫ ᱛᱚ ᱪᱮᱱᱮᱞ ᱠᱚ ᱥᱟᱵᱥᱠᱨᱟᱭᱤᱵᱽ ᱠᱟᱛᱟᱞᱤᱧ ᱯᱮ, ᱟᱨ ᱵᱚᱜᱚᱞ ᱨᱮ ᱵᱮᱞ ᱟᱭᱠᱚᱱ ᱜᱷᱟᱱᱴᱤ ᱫᱟᱵᱟᱣ ᱛᱚᱨᱟ ᱠᱟᱜ ᱯᱮ, ᱛᱟᱠᱤ ᱟᱯᱮ ᱠᱚ ᱛᱟᱞᱟᱛᱮ ᱱᱚᱣᱟ ᱵᱷᱤᱰᱤᱭᱳ ᱞᱟᱹᱭᱛᱮ ᱡᱚᱞᱫᱤ ᱥᱮ ᱡᱚᱞᱫᱤ ᱤᱱᱯᱷᱚᱨᱢᱮᱥᱚᱱ ᱟᱯᱮ ᱯᱮ ᱧᱟᱢ ᱫᱟᱲᱮᱭᱟᱜᱼᱟ᱾ ᱛᱚᱵᱮ ᱜᱟᱛᱮ ᱠᱚ, ᱛᱮᱦᱮᱧ ᱫᱚᱯᱮ ᱵᱟᱲᱟᱭ ᱠᱮᱫᱟ ᱠᱤ ᱠᱮᱱᱣᱟ ᱮᱯᱥ ᱨᱮᱭᱟᱜ ᱪᱮᱫ ᱞᱮᱠᱟᱛᱮ ᱛᱷᱟᱢᱵᱱᱮᱞ ᱵᱚᱱ ᱠᱨᱤᱭᱮᱴ ᱫᱟᱲᱮᱭᱟᱜᱼᱟ᱾ ᱟᱨ ᱱᱚᱣᱟ ᱠᱮᱱᱣᱟ ᱮᱯᱥ ᱫᱚ ᱮᱭᱥᱮ ᱮᱯᱥ ᱠᱟᱱᱟ ᱠᱤ ᱱᱚᱣᱟ ᱨᱮ ᱚᱱᱞᱟᱭᱤᱱ ᱪᱟᱞᱟᱜ ᱠᱟᱱ ᱠᱷᱟᱹᱛᱤᱨ ᱛᱮ ᱵᱚᱦᱩᱛ ᱥᱟᱨᱟ ᱰᱤᱡᱟᱭᱤᱱ ᱮᱢᱚᱜ ᱠᱟᱱᱟᱭ᱾ ᱛᱚᱵᱮ ᱟᱜᱽᱞᱟ ᱵᱷᱤᱰᱤᱭᱳ ᱨᱮ ᱯᱷᱤᱨ ᱱᱟᱭᱟ ᱴᱚᱯᱤᱠ ᱞᱟᱹᱭ ᱛᱤᱧ ᱥᱮᱴᱮᱨᱚᱜᱼᱟ᱾ ᱛᱚᱵ ᱛᱚᱠ ᱠᱮ ᱞᱤᱭᱮ ᱵᱟᱭ ᱵᱟᱭ, ᱜᱩᱰ ᱵᱟᱭ, ᱡᱚᱦᱟᱨ᱾ ᱜᱟᱛᱮ ᱠᱚᱯᱮ ᱧᱮᱞ ᱠᱮᱫᱟ ᱠᱤ ᱪᱮᱫ ᱞᱮᱠᱟᱛᱮ ᱠᱮᱱᱣᱟ ᱮᱯ ᱛᱮ ᱛᱷᱟᱢᱵᱱᱮᱞ ᱵᱚᱱ ᱵᱮᱱᱟᱣ ᱫᱟᱲᱮᱭᱟᱜᱼᱟ, ᱪᱮᱫ ᱞᱮᱠᱟᱛᱮ ᱵᱮᱱ ᱠᱨᱤᱭᱮᱴ ᱫᱟᱲᱮᱭᱟᱜᱼᱟ, ᱚᱱᱟ ᱪᱮᱫ ᱞᱮᱠᱟᱛᱮ ᱰᱤᱡᱟᱭᱤᱱ ᱵᱮᱱ ᱮᱢ ᱫᱟᱲᱮᱭᱟᱜᱼᱟ, ᱥᱟᱱᱟᱢ ᱰᱤᱴᱮᱞ ᱵᱮᱱ ᱵᱟᱲᱟᱭ ᱠᱮᱫᱟ᱾ ᱡᱩᱫᱤ ᱟᱨ ᱦᱮᱸ, ᱟᱯᱮ ᱠᱚ ᱡᱩᱫᱤ ᱱᱚᱝᱠᱟ ᱜᱮ ᱟᱯᱮᱭᱟᱜ ᱯᱮᱭᱟᱨ ᱫᱩᱞᱟᱹᱲᱤᱧ ᱧᱟᱢᱟ ᱛᱚ ᱱᱤᱦᱟᱹᱛᱤ ᱱᱚᱝᱠᱟ ᱜᱮ ᱟᱯᱮ ᱞᱟᱹᱜᱤᱫ ᱤᱱᱴᱟᱨᱮᱥᱴᱤᱝ ᱵᱷᱤᱰᱤᱭᱳᱧ ᱟᱹᱜᱩ ᱛᱮᱜᱮ ᱛᱟᱦᱮᱱᱟ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾